ᱤᱧᱟᱹᱜ ᱧᱩᱛᱩᱢ ᱫᱚ ᱦᱩᱭᱩᱜ ᱠᱟᱱᱟ ᱜᱷᱟᱥᱤᱨᱟᱢ ᱢᱩᱨᱢᱩ, ᱜᱨᱟᱢ ᱡᱤᱞᱤᱝ ᱥᱮᱨᱮᱝ, ᱯᱳᱥᱴ ᱵᱩᱲᱫᱟ, ᱛᱷᱟᱱᱟ ᱵᱟᱜᱽᱢᱩᱱᱰᱤ, ᱡᱮᱞᱟ ᱯᱩᱨᱩᱞᱤᱭᱟᱹ᱾ ᱡᱟᱦᱟᱸ 25 ᱛᱟᱹᱨᱤᱠᱷ ᱨᱮ ᱜᱚᱞᱯᱷᱚ ᱦᱩᱭ ᱞᱮᱱᱟ, 25 ᱟᱜᱚᱥᱴ ᱨᱮ, ᱚᱱᱟ ᱫᱚ ᱡᱟᱦᱟᱸ ᱫᱩᱲᱩᱵ ᱞᱮᱱᱟ ᱠᱚ ᱢᱟᱹᱡᱷᱤ ᱯᱟᱨᱜᱟᱱᱟ ᱢᱚᱦᱚᱞ, ᱚᱱᱟ ᱫᱩᱲᱩᱵ ᱨᱮ ᱡᱟᱦᱟᱸ ᱠᱚ ᱜᱟᱞᱢᱟᱨᱟᱣ ᱠᱟᱫᱟ ᱟᱹᱛᱩ ᱦᱚᱲ ᱟᱨ ᱱᱚᱣᱟ ᱢᱟᱞᱚᱛᱤ ᱛᱟᱹᱠᱤᱱᱟᱜ ᱤᱫᱤ ᱛᱮ, ᱱᱚᱣᱟ ᱜᱟᱞᱢᱟᱨᱟᱣ ᱫᱚ ᱯᱩᱨᱟᱹᱯᱩᱨᱤ ᱯᱷᱚᱭᱥᱚᱞᱟ ᱫᱚ ᱵᱟᱝ ᱦᱩᱭ ᱠᱟᱱᱟ᱾ ᱦᱳᱭᱛᱳ ᱡᱟᱦᱟᱸᱭ ᱢᱮᱱ ᱫᱟᱲᱮᱭᱟᱜᱼᱟ ᱠᱚ ᱯᱩᱨᱟᱹᱯᱩᱨᱤ ᱜᱟᱞᱢᱟᱨᱟᱣ, ᱡᱩᱫᱤ ᱦᱩᱭ ᱠᱚᱜ ᱜᱮᱭᱟ ᱯᱩᱨᱟᱹᱯᱩᱨᱤ ᱜᱟᱞᱢᱟᱨᱟᱣ, ᱛᱟᱦᱚᱞᱮ ᱵᱷᱤᱰᱤᱭᱳ ᱫᱟᱨᱟᱭ ᱛᱮ ᱩᱱ ᱨᱮᱜᱮ ᱯᱮ ᱧᱮᱞ ᱠᱮᱭᱟ ᱟᱞᱮᱭᱟᱜ ᱪᱷᱚᱵᱤ ᱠᱚ, ᱟᱞᱮᱭᱟᱜ ᱜᱟᱞᱢᱟᱨᱟᱣ ᱠᱚ᱾ ᱡᱮᱞᱮᱝ ᱥᱮᱨᱮᱝ ᱢᱟᱹᱡᱷᱤ ᱵᱟᱵᱟ ᱥᱟᱶᱛᱮ ᱟᱹᱛᱩ ᱨᱮᱱ ᱦᱚᱲ ᱢᱤᱫ ᱛᱮ ᱜᱟᱞᱢᱟᱨᱟᱣ ᱠᱮᱭᱟᱞᱮ᱾ ᱥᱮᱭ ᱚᱱᱟ ᱫᱚ ᱱᱤᱛᱚᱜ ᱫᱚ ᱵᱟᱝ ᱧᱮᱞᱚᱜ ᱠᱟᱱᱟ᱾ ᱚᱱᱟ ᱫᱚ ᱩᱱᱠᱩ ᱵᱟᱝ ᱠᱚ ᱠᱚᱨᱟᱣ ᱠᱟᱫᱟ, ᱵᱟᱝ ᱯᱷᱚᱭᱥᱟᱞᱟ ᱟᱠᱟᱱ ᱛᱮ ᱚᱱᱟ ᱜᱟᱞᱢᱟᱨᱟᱣ ᱥᱮ ᱚᱱᱟ ᱢᱤᱫ ᱛᱮ ᱵᱟᱝ ᱯᱮ ᱧᱮᱞᱮᱫ ᱞᱮᱭᱟ᱾ ᱜᱮ ᱵᱟᱯᱫᱷᱚ ᱫᱤᱥᱚᱢ ᱨᱮᱱ ᱟᱹᱛᱩ ᱨᱮᱱ᱾ ᱤᱧᱟᱹᱜ ᱧᱩᱛᱩᱢ ᱫᱚ ᱠᱚᱨᱚᱢᱪᱟᱸᱫᱽ ᱢᱩᱨᱢᱩ, ᱜᱨᱟᱢ ᱡᱤᱞᱤᱝ ᱥᱮᱨᱮᱝ, ᱯᱳᱥᱴ ᱵᱩᱲᱫᱟ, ᱛᱷᱟᱱᱟ ᱵᱟᱜᱽᱢᱩᱱᱰᱤ, ᱡᱮᱞᱟ ᱯᱩᱨᱩᱞᱤᱭᱟᱹ᱾ ᱟᱥᱤᱭᱟᱲ ᱠᱚᱥᱴᱚ ᱫᱚ ᱜᱩᱰᱩ ᱟᱨ ᱵᱮᱢᱟᱱ ᱠᱚᱲᱟ ᱴᱷᱮᱱ᱾ ᱟᱞᱮ ᱟᱹᱛᱩ ᱩᱱᱠᱩ ᱫᱤᱥᱚᱢ ᱨᱮᱱ ᱯᱟᱨᱜᱟᱱᱟ ᱢᱟᱹᱡᱷᱤ ᱵᱟᱵᱟ ᱴᱷᱮᱱ ᱠᱷᱚᱱ ᱫᱚ ᱠᱟᱛᱷᱟ ᱫᱚ ᱱᱟᱯᱟᱭ ᱜᱮᱞᱮ ᱨᱚᱲ ᱠᱟᱫᱟ, ᱵᱟᱝᱞᱮ ᱟᱹᱲᱤᱥ ᱵᱟᱹᱲᱤᱡ ᱟᱠᱟᱫ ᱠᱚᱣᱟ᱾ ᱟᱨ ᱱᱟᱯᱟᱭ ᱜᱮᱠᱚ ᱠᱩᱞᱤ ᱟᱠᱟᱫ ᱞᱮ, ᱱᱟᱯᱟᱭ ᱜᱮ ᱛᱮᱞᱟᱥ ᱞᱮ ᱮᱢ ᱟᱠᱟᱫ ᱠᱚᱣᱟ᱾ ᱟᱞᱮ ᱡᱚᱵᱟᱵ ᱫᱚᱞᱮ ᱮᱢ ᱟᱠᱟᱫ ᱠᱚᱣᱟ, ᱟᱞᱮ ᱟᱹᱛᱩ ᱨᱮᱱᱟᱜ ᱥᱚᱢᱟᱡᱽ ᱫᱟᱹᱨᱤ ᱫᱚ ᱟᱹᱛᱩ ᱨᱮᱜᱮ ᱞᱮ ᱢᱮᱴᱟᱭᱟ᱾ ᱡᱟᱦᱟᱸ ᱛᱤ ᱨᱮᱜᱮ ᱵᱟᱝᱠᱟ ᱵᱟᱹᱵᱩ ᱦᱚᱦᱚ ᱟᱞᱮᱭᱟ, ᱩᱱ ᱨᱮᱜᱮ ᱱᱚᱣᱟ ᱫᱚᱞᱮ ᱥᱟᱞᱟ ᱜᱚᱴᱟᱭᱟ᱾ ᱟᱞᱮ ᱟᱹᱛᱩ ᱨᱮ ᱞᱚᱜ ᱠᱟᱱ, ᱰᱟᱹᱦᱤᱜ ᱠᱟᱱ, ᱡᱩᱸᱰᱤᱜ ᱠᱟᱱ, ᱚᱱᱟ ᱫᱚ ᱟᱹᱛᱩ ᱨᱮᱱ ᱛᱮᱜᱮ ᱞᱮ ᱢᱮᱴᱟᱭᱟ᱾ ᱟᱞᱮ ᱦᱚᱸᱛᱚ ᱟᱹᱛᱩ ᱨᱮᱱ ᱢᱮᱱᱟᱜ ᱠᱚᱣᱟ, ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ, ᱤᱱᱟᱹ ᱠᱚᱛᱮ ᱞᱮ ᱫᱟᱲᱮᱭᱟᱜᱼᱟ ᱛᱚ᱾ ᱱᱚᱣᱟ ᱫᱤᱥᱚᱢ ᱦᱚᱲ ᱨᱮᱱᱟᱜ ᱟᱹᱨᱤᱪᱟᱹᱞᱤ ᱫᱚᱨᱠᱟᱨ ᱜᱮᱛᱚ ᱵᱟᱹᱱᱩᱜᱼᱟ᱾ ᱟᱭᱟᱜ ᱡᱟᱸᱜᱟ ᱡᱟᱛᱟ ᱨᱮ ᱡᱟᱦᱟᱸ ᱞᱮᱠᱟ ᱞᱮ ᱜᱚᱜᱚ ᱪᱟᱯᱟᱫ ᱞᱮᱱᱟ, ᱡᱟᱦᱟᱸ ᱞᱮᱠᱟ ᱜᱚᱲᱚ ᱥᱚᱯᱚᱦᱚᱫ ᱞᱮ ᱮᱢᱟᱫᱮ ᱛᱟᱦᱮᱱᱟ, ᱤᱱᱠᱟᱹ ᱠᱟᱛᱮ ᱞᱮ ᱵᱮᱱᱟᱣ ᱟᱫᱮᱭᱟ, ᱥᱮ ᱟᱡ ᱦᱚᱸᱭ ᱵᱮᱱᱟᱣ ᱠᱮᱫᱟ, ᱥᱮ ᱟᱞᱮ ᱛᱮᱦᱚᱸ ᱞᱮ ᱢᱮᱛᱟ ᱠᱮᱫᱮᱭᱟ, ᱟᱞᱮ ᱵᱟᱢ ᱯᱩᱪᱷᱟᱹ ᱞᱮᱫ ᱞᱮᱭᱟ ᱥᱮ ᱟᱢ ᱵᱟᱝ ᱞᱮ ᱯᱩᱪᱷᱟᱹ ᱞᱮᱫ ᱢᱮᱭᱟ, ᱚᱱᱟ ᱠᱟᱛᱷᱟ ᱛᱚ ᱟᱨ ᱵᱟᱝ ᱞᱮ ᱨᱚᱲ ᱦᱚᱪᱚ ᱠᱟᱫᱟ᱾ ᱟᱞᱮ ᱫᱚ ᱟᱞᱮᱭᱟᱜ ᱦᱚᱦᱚ ᱛᱮ ᱵᱟᱭ ᱦᱮᱡ ᱞᱮᱱᱛᱮ ᱟᱡ ᱫᱚᱞᱮ ᱠᱷᱚᱡᱽ ᱠᱟᱫᱟ, ᱟᱢ ᱦᱚᱦᱚ ᱟᱞᱮ ᱢᱮ ᱵᱟᱲᱮ᱾ ᱟᱢᱮᱢ ᱦᱚᱦᱚᱣᱟᱞᱮ ᱞᱮᱠᱷᱟᱱ ᱟᱵᱚ ᱟᱹᱛᱩ ᱨᱮᱱᱟᱜ ᱮᱴᱠᱮᱴᱚᱬᱮ ᱡᱟᱦᱟᱸ ᱛᱤᱱᱟᱹᱜ ᱢᱮᱱᱟᱜ ᱛᱟᱵᱚᱱᱟ, ᱚᱱᱟ ᱫᱚ ᱵᱟᱲᱮ ᱥᱚᱞᱦᱟᱜ ᱛᱟᱵᱚᱱᱟ᱾ ᱫᱤᱥᱚᱢ ᱨᱮᱱ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱠᱚ ᱦᱤᱡᱩᱜ, ᱫᱤᱥᱚᱢ ᱨᱮᱱ ᱱᱮᱛᱟ ᱯᱩᱛᱨᱤ ᱠᱚ ᱦᱤᱡᱩᱜ, ᱟᱹᱛᱩ ᱨᱮᱱᱟᱜ ᱫᱚ ᱟᱹᱛᱩ ᱛᱮ ᱡᱩᱫᱤ ᱥᱮᱸᱜᱮᱞ ᱵᱟᱢ ᱤᱬᱤᱡ ᱫᱟᱲᱮᱭᱟᱜ, ᱫᱤᱥᱚᱢ ᱨᱮᱱ ᱫᱚ ᱵᱟᱝ ᱠᱚ ᱤᱬᱤᱡᱟ᱾ ᱦᱚᱸᱜᱼᱚᱭ ᱡᱮ ᱡᱟᱦᱟᱸ ᱩᱯᱨᱩᱢ ᱦᱚᱞᱟᱱᱟᱜ ᱵᱷᱤᱰᱤᱭᱳ ᱨᱮᱯᱮ ᱧᱮᱞ ᱠᱟᱫᱤᱧᱟ, ᱤᱧ ᱫᱚᱯᱮ ᱩᱨᱩᱢ ᱠᱤᱫᱤᱧ ᱜᱮᱭᱟ᱾ ᱤᱧᱟᱹᱜ ᱫᱚ ᱫᱟᱫᱟ ᱵᱚᱫᱚᱞ ᱦᱩᱰᱤᱧᱤᱡ, ᱚᱱᱟᱛᱮ ᱤᱧ ᱫᱚ ᱜᱚᱬᱮᱛ᱾ ᱡᱟᱦᱟᱸ ᱚᱸᱰᱮ ᱯᱟᱱᱛᱮ ᱠᱟᱛᱮ ᱞᱮ ᱨᱚᱲ ᱞᱮᱫᱟ, ᱵᱟᱨ ᱦᱚᱲ ᱫᱚᱠᱤᱱ ᱪᱷᱩᱰᱟᱝ ᱮᱱᱟ, ᱟᱨ ᱢᱤᱫᱴᱟᱝ ᱢᱟᱹᱡᱷᱤ ᱦᱟᱲᱟᱢ ᱟᱨ ᱱᱟᱭᱠᱮ ᱵᱟᱵᱟ ᱫᱚ ᱩᱱᱠᱤᱱᱟᱜ ᱠᱷᱚᱡᱽ ᱮ ᱦᱟᱛᱟᱣ ᱠᱮᱫᱟ᱾ ᱟᱨ ᱡᱚᱡᱚᱢ ᱯᱟᱦᱴᱟ ᱥᱮᱱ ᱵᱟᱨ ᱦᱚᱲ ᱠᱤᱱ ᱛᱤᱸᱜᱩ ᱞᱮᱱᱟ, ᱩᱱᱠᱤᱱᱟᱜ ᱠᱷᱚᱡᱽ ᱫᱚ ᱪᱮᱫᱟᱜ ᱵᱟᱭ ᱦᱟᱛᱟᱣ ᱞᱮᱫᱟ? ᱡᱚᱦᱟᱨ ᱜᱮ ᱵᱟᱯ᱾ ᱡᱚᱦᱟᱨ ᱜᱮ, ᱤᱧ ᱜᱮ ᱵᱟᱥᱩᱫᱮᱵ ᱢᱩᱨᱢᱩ, ᱟᱹᱛᱩ ᱡᱤᱞᱤᱧ ᱥᱮᱨᱮᱧ, ᱯᱳᱥᱴ ᱵᱩᱲᱫᱟ, ᱛᱷᱟᱱᱟ ᱵᱟᱜᱽᱢᱩᱱᱰᱤ, ᱡᱮᱞᱟ ᱯᱩᱨᱩᱞᱤᱭᱟᱹ᱾ ᱦᱚᱞᱟ 25 ᱛᱟᱹᱨᱤᱠᱷ ᱨᱮᱱᱟᱜ ᱢᱤᱴᱤᱝ ᱨᱮᱜᱮ ᱡᱟᱦᱟᱸ ᱠᱚ ᱢᱮᱱ ᱫᱟᱠᱚ, ᱟᱞᱮ ᱫᱤᱥᱚᱢ ᱦᱚᱲ ᱠᱚ ᱢᱮᱱᱫᱟ, ᱟᱞᱮ ᱞᱮ ᱪᱟᱞᱟᱣ ᱠᱟᱛᱮ ᱞᱮ ᱯᱷᱚᱭᱥᱟᱞᱟ ᱦᱚᱴᱚ ᱠᱟᱫᱟ, ᱢᱮᱱᱠᱷᱟᱱ ᱯᱷᱚᱭᱥᱟᱞᱟ ᱫᱚ ᱵᱟᱝ ᱦᱩᱭ ᱠᱟᱱᱟ, ᱟᱨᱚ ᱵᱚᱨᱚᱝ ᱥᱮᱸᱜᱮᱞ ᱰᱟᱹᱦᱤ ᱠᱟᱱᱟ᱾ ᱦᱟᱱᱟ ᱱᱚᱣᱟ ᱢᱮᱱ ᱠᱟᱛᱮ ᱠᱚ ᱢᱮᱱ ᱮᱫᱟ, ᱠᱤᱱᱛᱩ ᱚᱱᱟ ᱫᱚ ᱵᱟᱝ ᱠᱟᱱᱟ, ᱡᱷᱟᱢᱮᱞᱟ ᱵᱮᱥᱤ ᱦᱚᱴᱚ ᱠᱟᱫᱟ ᱠᱚ᱾ ᱟᱨ ᱞᱮ ᱢᱮᱱᱫᱟ ᱪᱮᱫ, ᱛᱮᱦᱮᱧ ᱜᱟᱯᱟ ᱛᱮ ᱟᱢ ᱵᱟᱠᱟ ᱢᱩᱨᱢᱩ ᱡᱟᱦᱟᱸ ᱨᱮᱜᱮᱢ ᱟᱸᱡᱚᱢᱟ ᱚᱱᱟ ᱵᱷᱤᱰᱤᱭᱳ, ᱟᱢ ᱫᱩᱲᱩᱵ ᱜᱟᱨᱡᱮᱱ ᱢᱮᱱᱛᱮ ᱢᱮᱛᱟᱢ ᱠᱟᱱᱟᱞᱮ, ᱟᱢ ᱥᱮᱴᱮᱨᱚᱜ ᱢᱮ ᱥᱮ ᱱᱚᱣᱟ ᱯᱷᱚᱭᱥᱟᱞᱟ ᱢᱮ, ᱟᱨ ᱵᱟᱝᱠᱷᱟᱱ ᱫᱚ ᱟᱞᱮ ᱮᱴᱟᱜ ᱥᱠᱩᱞ ᱪᱟᱹᱞᱩ ᱞᱟᱹᱜᱤᱫ ᱞᱮ ᱵᱟᱫᱽᱫᱷᱚᱜ ᱠᱟᱱᱟ᱾ ᱡᱚᱦᱟᱨ ᱜᱮ, ᱤᱱᱟᱹᱜ ᱜᱮ᱾ ᱥᱩᱨᱮᱥ ᱴᱩᱰᱩ, ᱟᱹᱛᱩ ᱡᱤᱞᱤᱧ ᱥᱮᱨᱮᱧ, ᱯᱳᱥᱴ ᱵᱩᱲᱫᱟ, ᱛᱷᱟᱱᱟ ᱵᱟᱜᱽᱢᱩᱱᱰᱤ, ᱰᱤᱥᱴ ᱯᱩᱨᱩᱞᱤᱭᱟ᱾ ᱡᱟᱦᱟᱸ ᱦᱚᱞᱟ ᱨᱮᱱᱟᱜ ᱫᱩᱯᱲᱩᱵ ᱨᱮ 25/8/2025 ᱛᱟᱹᱨᱤᱠᱷ ᱨᱮ ᱡᱟᱦᱟᱸ ᱢᱟᱞᱚᱛᱤ ᱫᱤᱫᱤᱭᱟᱜ ᱤᱛᱩᱱ ᱟᱥᱲᱟ ᱥᱮ ᱜᱚᱴᱟ ᱟᱹᱛᱩ ᱦᱚᱲᱟᱜ ᱤᱛᱩᱱ ᱟᱥᱲᱟ ᱱᱤᱭᱮ ᱡᱟᱦᱟᱸ ᱫᱩᱯᱲᱩᱵ ᱛᱟᱦᱮᱸ ᱠᱟᱱᱟ, ᱥᱮᱴᱮᱨ ᱛᱟᱦᱮᱸ ᱠᱟᱱᱟ ᱠᱚ ᱫᱤᱥᱚᱢ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱛᱟᱠᱚ᱾ ᱡᱟᱦᱟᱸ ᱫᱩᱯᱲᱩᱵ ᱞᱮᱱᱟ, ᱱᱚᱣᱟ ᱫᱩᱯᱲᱩᱵ ᱨᱮᱫᱚ ᱠᱳᱱᱳ ᱯᱷᱟᱭᱥᱟᱞᱟ ᱵᱟᱝ ᱦᱩᱭ ᱠᱟᱱᱟ, ᱠᱳᱱᱳ ᱥᱚᱢᱟᱫᱷᱟᱱ ᱜᱮ ᱵᱟᱝ ᱦᱩᱭ ᱠᱟᱱᱟ, ᱵᱚᱨᱚᱝ ᱟᱹᱰᱤᱜᱟᱱ ᱡᱷᱩᱴ ᱡᱷᱟᱢᱮᱞᱟ ᱥᱮ ᱟᱹᱰᱤᱜᱟᱱ ᱛᱩᱞᱠᱟᱞᱟᱢ ᱞᱮᱠᱟ ᱢᱤᱫᱴᱤᱡ ᱡᱤᱱᱤᱥ ᱥᱨᱤᱥᱴᱤ ᱞᱮᱱᱟ᱾ ᱢᱮᱱᱠᱷᱟᱱ ᱱᱤᱛᱚᱜ ᱵᱷᱤᱰᱤᱭᱳ ᱛᱟᱞᱟ ᱛᱮᱞᱮ ᱧᱮᱞ ᱦᱚᱪᱚᱭᱮᱫᱟ ᱡᱮ ᱵᱟᱝᱢᱟ ᱱᱚᱣᱟ ᱤᱛᱩᱱ ᱟᱥᱲᱟ ᱥᱮ ᱱᱚᱣᱟ ᱥᱠᱩᱞ ᱵᱟᱨᱮ ᱛᱮᱫᱚ ᱯᱩᱨᱟᱹ ᱯᱷᱚᱭᱥᱟᱞᱟ ᱦᱩᱭ ᱠᱟᱱᱟ, ᱠᱤᱱᱛᱩ ᱱᱚᱣᱟ ᱫᱚ ᱵᱟᱝ᱾ ᱱᱚᱣᱟ ᱫᱚ ᱪᱮᱫ ᱯᱷᱚᱭᱥᱟᱞᱟ ᱵᱟᱝ ᱦᱩᱭ ᱠᱟᱱᱟ, ᱡᱟ ᱛᱟᱦᱮᱸ ᱠᱟᱱᱟ ᱛᱟ ᱜᱮ ᱢᱮᱱᱟᱜᱼᱟ᱾ ᱟᱞᱮᱭᱟᱜ ᱥᱚᱢᱚᱥᱥᱟ ᱫᱚ ᱡᱮᱢᱚᱱ ᱛᱟᱦᱮᱸ ᱠᱟᱱᱟ ᱛᱮᱢᱚᱱ ᱜᱮ ᱢᱮᱱᱟᱜᱼᱟ, ᱠᱳᱱᱳ ᱥᱩᱨᱟᱦᱟ ᱵᱟᱝ ᱦᱩᱭ ᱠᱟᱱᱟ ᱥᱮ ᱠᱳᱱᱳ ᱥᱚᱢᱟᱫᱷᱟᱱ ᱜᱮ ᱵᱟᱝ ᱦᱩᱭ ᱠᱟᱱᱟ᱾ ᱚᱱᱟ ᱠᱟᱹᱦᱤ ᱛᱮ ᱟᱞᱮ ᱚᱱᱟ ᱠᱟᱭᱛᱮ ᱟᱞᱮ ᱮᱠᱫᱚᱢ ᱵᱷᱤᱰᱤᱭᱳ ᱵᱮᱱᱟᱣ ᱛᱮᱞᱮ ᱵᱟᱫᱽᱫᱷᱚᱭᱮᱱᱟ᱾ ᱡᱚᱛᱚ ᱫᱤᱥᱚᱢ ᱦᱚᱲ ᱠᱚ ᱧᱮᱞ ᱛᱟᱵᱚᱱ ᱯᱮ, ᱡᱟᱦᱟᱸ ᱞᱮᱠᱟᱛᱮ ᱟᱞᱮ ᱱᱚᱣᱟ ᱨᱮᱭᱟᱜ ᱥᱩᱵᱤᱪᱟᱨ ᱞᱮ ᱧᱟᱢ ᱢᱟ ᱥᱮ ᱮᱠᱫᱚᱢ ᱟᱹᱛᱩ ᱦᱚᱲ ᱱᱟᱯᱟᱭ ᱛᱮᱞᱮ ᱛᱟᱦᱮᱱ ᱢᱟ, ᱱᱚᱣᱟ ᱨᱮᱭᱟᱜ ᱵᱤᱪᱟᱨ ᱞᱮ ᱠᱷᱚᱡᱚᱜ ᱠᱟᱱᱟ᱾ ᱱᱤᱭᱟᱹ ᱠᱟᱛᱷᱟ ᱢᱮᱱ ᱠᱟᱛᱮ ᱜᱮ ᱤᱧ ᱫᱚᱧ ᱢᱩᱪᱟᱹᱫ ᱮᱫᱟ᱾ ᱡᱚᱦᱟᱨ ᱜᱮ, ᱤᱧᱟᱹᱜ ᱧᱩᱛᱩᱢ ᱫᱚ ᱨᱚᱵᱤᱱᱫᱨᱚᱱᱟᱛᱷ ᱠᱤᱥᱠᱩ, ᱟᱹᱛᱩ ᱡᱤᱞᱤᱧ ᱥᱮᱨᱮᱝ, ᱯᱳᱥᱴ ᱵᱩᱲᱫᱟ, ᱛᱷᱟᱱᱟ ᱵᱟᱜᱽᱢᱩᱱᱰᱤ, ᱡᱮᱞᱟ ᱯᱩᱨᱩᱞᱤᱭᱟ᱾ ᱟᱹᱞᱤᱧ ᱡᱟᱦᱟᱸ ᱢᱮᱱ ᱞᱟᱹᱜᱤᱫ ᱱᱤᱛ ᱟᱯᱮ ᱥᱟᱢᱟᱝ ᱨᱮᱞᱤᱧ ᱥᱚᱫᱚᱨ ᱞᱟᱹᱜᱤᱫᱚᱜ ᱠᱟᱱᱟ, ᱱᱚᱣᱟ ᱠᱟᱨᱚᱱ ᱫᱚ ᱦᱩᱭᱩᱜ ᱠᱟᱱᱟ, ᱵᱟᱝᱠᱟ ᱢᱩᱨᱢᱩ, ᱢᱟᱞᱚᱛᱤ ᱢᱩᱨᱢᱩᱣᱟᱜ ᱥᱠᱩᱞ ᱤᱫᱤ ᱠᱟᱛᱮ ᱡᱟᱦᱟᱸ ᱟᱞᱮ ᱟᱹᱛᱩ ᱨᱮ ᱡᱟᱦᱟᱸ ᱞᱮᱠᱟ ᱯᱟᱹᱦᱤᱞ ᱞᱮ ᱛᱟᱦᱮᱸ ᱠᱟᱱᱟ, ᱱᱚᱝᱠᱟ ᱜᱮ ᱟᱞᱮ ᱫᱚᱞᱮ ᱢᱮᱱᱟᱜ ᱞᱮᱭᱟ᱾ ᱢᱮᱱᱠᱷᱟᱱ ᱛᱮᱦᱮᱧ ᱚᱱᱮᱠᱜᱩᱞᱟᱱ ᱨᱳᱥᱴᱟᱨ ᱵᱷᱤᱰᱤᱭᱳ ᱠᱚ ᱟᱞᱮ ᱱᱚᱰᱮ ᱠᱚ ᱵᱟᱹᱲᱤᱡ ᱪᱟᱵᱟᱭᱮᱫ ᱞᱮᱭᱟ᱾ ᱱᱚᱝᱠᱟ ᱡᱟᱛᱮ ᱵᱟᱹᱲᱤᱡ ᱵᱷᱤᱰᱤᱭᱳ ᱟᱞᱚ ᱠᱚ ᱠᱚᱨᱟᱣ ᱢᱟ, ᱱᱚᱣᱟ ᱜᱮ ᱟᱹᱞᱤᱧᱟᱜ ᱵᱟᱨᱛᱟ᱾ ᱟᱨ ᱠᱚᱨᱟᱣ ᱫᱟᱲᱮᱭᱟᱜᱼᱟ ᱠᱚ, ᱢᱮᱱᱠᱷᱟᱱ ᱯᱷᱤᱞᱰ ᱨᱮ ᱦᱮᱡ ᱠᱟᱛᱮᱫ ᱡᱚᱛᱚ ᱠᱚᱣᱟᱜ ᱥᱴᱮᱴᱢᱮᱱᱴ ᱦᱟᱛᱟᱣ ᱠᱟᱛᱮᱫ, ᱫᱮᱱᱮ ᱵᱟᱱᱟᱨ, ᱵᱟᱱᱟᱨ ᱛᱚᱨᱚᱯ ᱨᱮᱱᱟᱜ ᱥᱴᱮᱴᱢᱮᱱᱴ ᱦᱟᱛᱟᱣ ᱠᱟᱛᱮᱫ ᱱᱩᱠᱩ ᱢᱤᱰᱤᱭᱟ ᱵᱟᱞᱟ ᱠᱚ ᱡᱚᱛᱚ ᱦᱚᱲ ᱫᱤᱥᱚᱢ ᱨᱮᱠᱚ ᱥᱟᱢᱟᱝ ᱟᱠᱚ ᱢᱟ᱾ ᱢᱮᱱᱠᱷᱟᱱ ᱡᱟᱦᱟᱸᱭ ᱜᱮ ᱟᱹᱛᱩ ᱚᱲᱟᱜ ᱨᱮ ᱜᱨᱟᱣᱩᱱᱰ ᱡᱤᱨᱳ ᱨᱤᱯᱳᱨᱴ ᱮ ᱦᱟᱛᱟᱣᱟ, ᱱᱚᱣᱟ ᱜᱮ ᱟᱥᱚᱞ ᱵᱟᱨᱛᱟ ᱫᱚ ᱠᱟᱱᱟ᱾ ᱚᱲᱟᱜ ᱠᱷᱚᱱᱟᱜ ᱡᱟᱦᱟᱸ ᱵᱷᱩᱞ ᱵᱷᱩᱞ ᱵᱷᱤᱰᱤᱭᱳ ᱠᱚ ᱵᱮᱱᱟᱣ ᱮᱫᱟ, ᱫᱤᱥᱚᱢ ᱦᱚᱲ ᱠᱚ ᱥᱟᱢᱟᱝ ᱟᱠᱚ ᱠᱟᱱᱟ, ᱵᱷᱩᱞ ᱵᱟᱨᱛᱟ ᱠᱚ ᱥᱮᱴᱮᱨ ᱟᱠᱚ ᱠᱟᱱᱟ, ᱱᱚᱣᱟ ᱠᱚᱫᱚ ᱟᱹᱰᱤ ᱵᱟᱹᱲᱤᱡ ᱦᱩᱭᱩᱜ ᱠᱟᱱᱟ᱾ ᱵᱷᱤᱰᱤᱭᱳ ᱯᱮ ᱵᱮᱱᱟᱣᱟ, ᱱᱟᱯᱟᱭ ᱱᱟᱯᱟᱭ ᱵᱷᱤᱰᱤᱭᱳ ᱵᱮᱱᱟᱣ ᱯᱮ, ᱡᱟᱦᱟᱸᱭ ᱠᱚ ᱠᱩᱥᱤᱭᱟᱜᱼᱟ ᱚᱱᱟ ᱠᱚᱫᱚ ᱡᱚᱛᱚ ᱦᱚᱲ ᱠᱚ ᱧᱮᱞᱟ᱾ ᱡᱟᱦᱟᱸ ᱵᱟᱹᱲᱤᱡ ᱵᱟᱹᱲᱤᱡ ᱯᱮ ᱵᱮᱱᱟᱣᱟ, ᱱᱚᱣᱟ ᱠᱚᱫᱚ ᱚᱠᱚᱭ ᱦᱚᱸ ᱵᱟᱝ ᱠᱚ ᱧᱮᱞᱟ᱾ ᱢᱮᱱᱠᱷᱟᱱ ᱟᱞᱮ ᱵᱟᱹᱲᱤᱡ ᱵᱟᱹᱲᱤᱡ ᱵᱷᱟᱥᱟ ᱛᱮ ᱢᱮᱥᱟ ᱠᱟᱛᱮ, ᱨᱳᱥᱴ ᱠᱟᱛᱮ ᱠᱚ ᱫᱟᱞ ᱢᱤᱫ ᱮᱫ ᱞᱮᱭᱟ᱾ ᱱᱚᱝᱠᱟ ᱡᱟᱛᱮ ᱵᱷᱤᱰᱤᱭᱳ ᱟᱞᱚ ᱠᱚ ᱠᱚᱨᱟᱣ ᱵᱟᱲᱟᱭ ᱢᱟ, ᱟᱨ ᱵᱟᱝᱠᱷᱟᱱ ᱟᱞᱮ ᱥᱴᱮᱯ ᱦᱟᱛᱟᱣ ᱛᱮᱞᱮ ᱵᱟᱫᱽᱫᱷᱚᱜᱼᱟ᱾ ᱪᱮᱫᱟᱜ ᱥᱮ ᱟᱞᱮ ᱦᱚᱞᱟ ᱵᱩᱥ ᱜᱩᱰᱩᱣᱟᱜ ᱵᱷᱤᱰᱤᱭᱳ ᱤᱫᱤ ᱠᱟᱛᱮ ᱡᱚᱠᱷᱚᱱ ᱢᱤᱫ ᱵᱟᱨ ᱠᱟᱛᱷᱟ ᱞᱮ ᱢᱮᱱᱫᱟ, ᱟᱹᱰᱤ ᱜᱟᱱ ᱟᱞᱮ ᱪᱮᱛᱟᱱ ᱨᱟᱜᱟᱫ ᱠᱚ ᱟᱹᱭᱠᱟᱹᱣ ᱮᱫᱟ᱾ ᱟᱫᱚ ᱵᱩᱥ ᱜᱩᱰᱩ ᱫᱚ ᱪᱤᱠᱟ ᱟᱵᱚ ᱵᱚᱱ ᱟᱹᱥᱩᱞ ᱟᱠᱟᱫᱮᱭᱟ? ᱚᱱᱠᱟᱱᱟᱜ ᱡᱤᱱᱤᱥ ᱫᱚ ᱵᱟᱝ ᱠᱟᱱᱟ᱾ ᱤᱧ ᱢᱮᱱᱫᱟᱹᱧ, ᱥᱚᱢᱟᱡᱽ ᱨᱮᱱᱟᱜ ᱠᱟᱛᱷᱟ ᱥᱚᱢᱟᱡᱽ ᱞᱮᱠᱟ ᱨᱚᱲ ᱢᱮ, ᱥᱠᱩᱞ ᱨᱮᱱᱟᱜ ᱠᱟᱛᱷᱟ ᱫᱚ ᱥᱠᱩᱞ ᱞᱮᱠᱟ ᱜᱮ ᱨᱚᱲ ᱢᱮ᱾ ᱡᱟᱦᱟᱸ ᱴᱷᱮᱱ ᱜᱟᱱᱚᱜᱼᱟ, ᱡᱚᱛᱚ ᱦᱚᱲ ᱠᱚ ᱟᱸᱡᱚᱢᱟ, ᱡᱚᱛᱚ ᱦᱚᱲ ᱢᱮᱱ ᱥᱮ ᱞᱩᱛᱩᱨ ᱛᱮᱠᱚ ᱟᱸᱡᱚᱢᱟ, ᱢᱮᱫ ᱛᱮᱠᱚ ᱧᱮᱞᱟ, ᱡᱚᱛᱚ ᱦᱚᱲ ᱠᱚ ᱠᱩᱥᱤᱭᱟᱜ ᱢᱟ, ᱱᱚᱝᱠᱟᱱᱟᱜ ᱜᱮ ᱵᱷᱤᱰᱤᱭᱳ ᱵᱮᱱᱟᱣ ᱫᱚᱨᱠᱟᱨ ᱠᱟᱱᱟ᱾ ᱟᱨ ᱦᱚᱞᱟᱱᱟᱜ ᱡᱟᱦᱟᱸ ᱫᱩᱯᱩᱲᱩᱵ ᱨᱮ ᱧᱮᱞ ᱦᱩᱭᱱᱟ, ᱟᱞᱮ ᱟᱹᱛᱩ ᱨᱮᱱᱟᱜ ᱢᱮᱴᱟᱨ, ᱟᱞᱮᱭᱟᱜ ᱡᱷᱟᱢᱮᱞᱟ ᱠᱳᱱᱳ ᱡᱷᱟᱢᱮᱞᱟ ᱵᱟᱝ ᱠᱟᱱᱟ᱾ ᱢᱤᱫ ᱠᱟᱹᱴᱤᱡ ᱵᱟᱝᱠᱟ ᱵᱟᱹᱵᱩ ᱟᱞᱮ ᱞᱮ ᱦᱚᱦᱚᱣᱟᱫᱮ ᱛᱟᱦᱮᱱᱟ᱾ ᱱᱚᱣᱟ ᱦᱚᱦᱚ ᱨᱮ ᱵᱟᱭ ᱥᱩᱨ ᱟᱠᱟᱱ ᱠᱷᱟᱹᱛᱤᱨ ᱟᱞᱮ ᱜᱟᱨᱡᱮᱱ ᱠᱚ ᱢᱮᱱ ᱠᱮᱫᱟᱞᱮ, ᱥᱤᱫᱽᱫᱷᱟᱱᱛᱚ ᱠᱮᱫᱟᱞᱮ, ᱡᱮᱛᱱᱟ ᱫᱤᱱ ᱜᱮ ᱟᱵᱚ ᱜᱟᱨᱡᱮᱱ ᱢᱤᱴᱤᱝ ᱵᱟᱭ ᱦᱚᱦᱚ ᱟᱵᱚᱱᱟ, ᱤᱱᱟᱹᱜ ᱫᱤᱱ ᱜᱤᱫᱽᱨᱟᱹ ᱵᱟᱵᱚᱱ ᱠᱩᱞ ᱠᱚᱣᱟ᱾ ᱜᱟᱨᱡᱮᱱ ᱢᱤᱴᱤᱝ ᱦᱚᱦᱚ ᱞᱮᱠᱷᱟᱱ ᱜᱮ ᱟᱞᱮ ᱤᱢᱤᱰᱤᱭᱮᱴ ᱜᱟᱨᱡᱮᱱ ᱞᱮ ᱜᱚᱴᱟᱣ ᱠᱟᱫᱟ, ᱥᱠᱩᱞ ᱛᱮ ᱜᱤᱫᱽᱨᱟᱹ ᱞᱮ ᱠᱩᱞ ᱠᱚᱣᱟ᱾ ᱮᱱᱠᱷᱟᱱ ᱛᱮᱦᱮᱧ ᱟᱞᱮ ᱡᱟᱦᱟᱸ ᱧᱮᱞ ᱠᱮᱫᱟᱞᱮ, ᱡᱟᱦᱟᱸ ᱪᱤᱛᱟᱹᱨ, ᱡᱮ ᱟᱞᱮ ᱴᱷᱮᱱᱟᱜ ᱢᱮᱴᱟᱨ ᱫᱚ ᱟᱞᱮ ᱡᱚᱛᱚ ᱦᱚᱲ ᱛᱮᱜᱮᱞᱮ ᱢᱤᱢᱟᱝᱥᱟ ᱫᱟᱲᱮᱭᱟᱜᱼᱟ᱾ ᱵᱟᱝ ᱢᱤᱢᱟᱝᱥᱟ ᱞᱮᱱᱠᱷᱟᱱ ᱥᱮ ᱵᱟᱞᱮ ᱫᱟᱲᱮᱜ ᱞᱮᱠᱷᱟᱱ ᱟᱞᱮ ᱡᱚᱛᱚ ᱦᱚᱲ ᱛᱮ ᱥᱟᱞᱟ ᱜᱚᱴᱟ ᱠᱟᱛᱮᱫ ᱢᱟᱹᱡᱷᱤ ᱯᱟᱨᱜᱟᱱᱟ ᱥᱮ ᱫᱤᱥᱚᱢ ᱯᱟᱨᱜᱟᱱᱟ ᱡᱟᱦᱟᱸ ᱛᱤᱱᱟᱹᱜ ᱜᱮ ᱥᱚᱢᱟᱡᱽ ᱫᱚᱨᱚᱫᱤᱭᱟᱹ ᱠᱚ ᱢᱮᱱᱟᱜ ᱠᱚᱣᱟ, ᱱᱩᱠᱩ ᱠᱚ ᱟᱞᱮ ᱦᱚᱦᱚ ᱛᱮᱞᱮ ᱵᱟᱫᱽᱫᱷᱚᱜᱼᱟ᱾ ᱟᱫᱚ ᱦᱚᱞᱟ ᱟᱞᱮ ᱡᱟᱦᱟᱸ ᱞᱮ ᱧᱮᱞ ᱠᱮᱫᱟ, ᱱᱚᱣᱟ ᱫᱚ ᱟᱞᱮ ᱵᱟᱝ ᱦᱚᱦᱚ ᱠᱟᱛᱮᱫ ᱢᱟᱹᱡᱷᱤ ᱯᱟᱨᱜᱟᱱᱟ ᱢᱚᱦᱚᱞ ᱵᱤᱱᱟᱹ ᱦᱚᱦᱚ ᱫᱮᱞᱟ ᱛᱮᱜᱮ, ᱵᱤᱱᱟᱹ ᱪᱤᱴᱷᱤ ᱥᱟᱠᱟᱢ ᱛᱮᱜᱮ ᱫᱩᱢᱮᱞ ᱫᱩᱢᱮᱞ ᱦᱮᱡ ᱠᱟᱛᱮᱫ ᱧᱮᱞᱮᱫ ᱠᱚᱣᱟᱞᱮ ᱦᱮᱡ ᱥᱮᱴᱮᱨ ᱟᱠᱟᱱᱟ ᱠᱚ, ᱟᱞᱮ ᱟᱹᱣᱨᱤ ᱥᱮᱴᱮᱨ ᱛᱮᱜᱮ᱾ ᱢᱮᱱᱠᱷᱟᱱ ᱡᱟᱦᱟᱸ ᱩᱱᱠᱩᱣᱟᱜ ᱠᱩᱨᱩᱢᱩᱴᱩ ᱛᱟᱦᱮᱸ ᱠᱟᱱᱟ ᱵᱤᱪᱟᱨ ᱯᱷᱟᱭᱥᱟᱞᱟ ᱞᱟᱹᱜᱤᱫ ᱛᱮ, ᱡᱮ ᱱᱩᱠᱩ ᱱᱚᱰᱮ ᱠᱚ ᱵᱟᱹᱲᱤᱡ ᱟᱠᱟᱱᱟ, ᱮᱴᱠᱮᱴᱚᱬᱮ ᱠᱟᱱᱟ, ᱱᱚᱣᱟ ᱵᱚᱱ ᱥᱚᱞᱦᱮ ᱠᱚᱣᱟ᱾ ᱢᱮᱱᱠᱷᱟᱱ ᱟᱞᱮᱭᱟᱜ ᱡᱟᱦᱟᱸ ᱥᱚᱞᱦᱮ ᱠᱟᱛᱷᱟ, ᱱᱚᱣᱟ ᱫᱚ ᱛᱤ ᱨᱮᱦᱚᱸ ᱥᱚᱞᱦᱮ ᱵᱟᱭ ᱦᱩᱭ ᱞᱮᱱᱟ᱾ ᱢᱮᱱᱠᱷᱟᱱ ᱱᱩᱠᱩ ᱟᱨᱦᱚᱸ ᱡᱟᱦᱟᱸ ᱟᱞᱮ ᱥᱩᱨ ᱥᱩᱨ ᱞᱮ ᱛᱟᱦᱮᱸ ᱞᱮᱱᱟ, ᱱᱚᱣᱟ ᱟᱨᱚ ᱠᱚ ᱯᱷᱟᱨᱟᱠ ᱠᱟᱫᱟ᱾ ᱠᱟᱨᱚᱱ ᱛᱮᱦᱮᱧ ᱢᱟᱹᱡᱷᱤ ᱯᱟᱨᱜᱟᱱᱟ ᱵᱟᱵᱟ ᱛᱟᱠᱚ ᱱᱩᱱᱟᱹᱜ ᱫᱟᱢᱟᱱᱟᱱ ᱦᱚᱲ ᱦᱮᱡ ᱠᱟᱛᱮᱫ ᱛᱮᱦᱮᱧ ᱡᱩᱫᱤ ᱱᱩᱠᱩ ᱦᱩᱰᱤᱧ ᱢᱟᱪᱷᱟ ᱡᱤᱱᱤᱥ ᱵᱟᱝ ᱠᱚ ᱥᱩᱫᱷᱟᱹᱨ ᱫᱟᱲᱮᱭᱟᱜᱼᱟ, ᱛᱟᱦᱚᱞᱮ ᱚᱱᱟ ᱴᱷᱮᱱ ᱫᱚ ᱱᱚᱝᱠᱟᱱᱟᱜ ᱠᱟᱹᱢᱤ ᱟᱨ ᱪᱮᱫ ᱦᱩᱭ ᱫᱟᱲᱮᱭᱟᱜᱼᱟ? ᱚᱱᱟ ᱛᱮᱞᱮ ᱢᱮᱱᱫᱟ, ᱟᱨ ᱯᱚᱨᱮᱛᱮ ᱧᱮᱞ ᱫᱟᱞᱮ ᱵᱷᱤᱰᱤᱭᱳ ᱡᱮ ᱵᱟᱝ ᱱᱚᱰᱮ ᱫᱚᱞᱮ ᱯᱷᱟᱭᱥᱟᱞᱟ ᱦᱚᱴᱚ ᱠᱟᱫᱟ, ᱥᱩᱫᱷᱟᱹᱨ ᱦᱚᱴᱚ ᱠᱟᱫ ᱠᱚᱣᱟᱞᱮ᱾ ᱟᱛᱳ ᱨᱮᱱ ᱦᱚᱲ ᱠᱚ ᱢᱮᱱᱫᱟ ᱡᱮ ᱟᱞᱮ ᱟᱛᱳ ᱨᱮᱱ ᱦᱚᱲ ᱢᱟᱹᱯᱷᱤ ᱠᱚ ᱢᱟᱸᱜᱟᱣᱮᱱᱟ ᱟᱞᱮ ᱴᱷᱮᱱ, ᱟᱨ ᱩᱱᱠᱩᱣᱟᱜ ᱡᱟᱦᱟᱸ ᱫᱚᱥ ᱠᱚ ᱛᱟᱦᱮᱸ ᱠᱟᱱᱟ, ᱱᱚᱣᱟ ᱫᱚᱥ ᱠᱚ ᱢᱟᱹᱯᱷᱤ ᱠᱚ ᱢᱟᱸᱜᱟᱣᱮᱱᱟ ᱟᱨ ᱚᱸᱰᱮ ᱞᱮ ᱥᱩᱫᱷᱟᱹᱨ ᱠᱮᱫ ᱠᱚᱣᱟ᱾ ᱢᱮᱱᱠᱷᱟᱱ ᱠᱳᱱᱳ ᱨᱚᱠᱚᱢ ᱛᱮ ᱱᱚᱰᱮᱱᱟᱜ ᱵᱤᱪᱟᱨ ᱯᱷᱟᱭᱥᱟᱞᱟ ᱵᱟᱝ ᱦᱩᱭ ᱠᱟᱱᱟ, ᱠᱳᱱᱳ ᱥᱩᱨᱟᱦᱟ ᱥᱩᱫᱷᱟᱹᱨ ᱵᱟᱭ ᱦᱩᱭ ᱠᱟᱱᱟ᱾ ᱟᱨᱚ ᱱᱚᱰᱮ ᱵᱚᱨᱪᱚᱱ ᱛᱮᱦᱮᱧ ᱡᱟᱦᱟᱸ ᱢᱟᱱᱮ ᱧᱩᱲᱩ ᱧᱩᱲᱩ ᱡᱩᱞ ᱥᱮᱸᱜᱮᱞ ᱛᱟᱦᱮᱸ ᱞᱮᱱᱟ, ᱱᱚᱣᱟ ᱟᱨᱚ ᱰᱟᱹᱦᱤᱡ ᱛᱮ ᱢᱟᱱᱮ ᱥᱟᱹᱨᱫᱤ ᱥᱮᱸᱜᱮᱞ ᱞᱮᱠᱟ ᱟᱵᱟᱨ ᱡᱩᱞᱩᱜ ᱫᱷᱩᱨᱟᱹᱣ ᱮᱱᱟ᱾ ᱪᱮᱫᱟᱜ ᱥᱮ ᱟᱞᱮ ᱵᱟᱝᱞᱮ ᱥᱮᱞᱮᱱᱰᱟᱨ ᱟᱠᱟᱱᱟ, ᱵᱟᱞᱮ ᱢᱤᱢᱟᱝᱥᱟ ᱟᱠᱟᱫᱟ, ᱱᱩᱠᱩ ᱟᱨᱚ ᱠᱚ ᱢᱮᱱᱫᱟ ᱡᱮ ᱥᱤᱞᱤᱱᱰᱟᱨ ᱠᱟᱛᱮ ᱱᱩᱠᱩ ᱛᱮᱦᱮᱧ ᱵᱤᱪᱟᱹᱨ ᱯᱷᱟᱭᱥᱟᱞᱟ ᱠᱮᱫᱟᱞᱮ, ᱱᱚᱣᱟ ᱛᱮᱜᱮ ᱛᱚ ᱟᱨᱚ ᱠᱟᱹᱴᱤᱡ ᱥᱮᱸᱜᱮᱞ ᱫᱚ ᱵᱟᱹᱲᱛᱤᱭᱮᱱᱟ᱾ ᱢᱮᱱᱠᱷᱟᱱ ᱱᱚᱣᱟ ᱠᱚ ᱟᱞᱮ ᱫᱤᱥᱚᱢ ᱨᱮᱱ ᱵᱷᱩᱞ ᱵᱟᱨᱛᱟ ᱡᱟᱦᱟᱸ ᱠᱚ ᱮᱢᱮᱫ ᱛᱟᱵᱚᱱᱟ ᱢᱟᱹᱡᱷᱤ ᱯᱟᱨᱜᱟᱱᱟ ᱵᱟᱵᱟ ᱛᱟᱠᱚ, ᱡᱮ ᱟᱞᱮ ᱚᱸᱰᱮ ᱞᱮ ᱢᱤᱴᱤᱝ ᱠᱟᱛᱮᱫ ᱥᱮ ᱵᱤᱪᱟᱹᱨ ᱯᱷᱟᱭᱥᱟᱞᱟ ᱦᱚᱴᱚ ᱠᱟᱫᱟ, ᱱᱚᱣᱟ ᱵᱤᱪᱟᱹᱨ ᱫᱚ ᱯᱷᱟᱭᱥᱟᱞᱟ ᱵᱟᱝ ᱦᱩᱭ ᱠᱟᱱᱟ᱾ ᱢᱟ ᱮᱱᱠᱷᱟᱱ ᱟᱞᱮ ᱛᱚᱨᱚᱯ ᱠᱷᱚᱱ, ᱟᱛᱳ ᱨᱮᱱ ᱡᱤᱞᱤᱧ ᱥᱮᱨᱮᱧ ᱜᱨᱟᱢᱵᱟᱥᱤ ᱠᱚᱣᱟᱜ ᱛᱚᱨᱚᱯ ᱠᱷᱚᱱ ᱟᱞᱮ ᱞᱮ ᱞᱟᱹᱭ ᱞᱟᱹᱜᱤᱫᱚᱜ ᱠᱟᱱᱟ, ᱛᱮᱦᱮᱧ ᱱᱚᱣᱟ ᱯᱷᱟᱭᱥᱟᱞᱟ ᱫᱚ ᱵᱟᱝ ᱦᱩᱭ ᱠᱟᱱᱟ᱾ ᱟᱨ ᱱᱚᱣᱟ ᱵᱟᱨᱛᱟ ᱠᱚ ᱡᱚᱛᱚ ᱡᱟᱦᱟᱸ ᱛᱤᱱᱟᱹᱜ ᱧᱮᱧᱮᱞᱤᱭᱟᱹ ᱠᱚ ᱥᱮ ᱱᱩᱠᱩ ᱥᱟᱶᱛᱟ ᱫᱚᱨᱚᱫᱤᱭᱟᱹ ᱢᱟᱹᱡᱷᱤ ᱢᱚᱬᱮ ᱦᱚᱲ ᱠᱚ ᱡᱚᱛᱚ ᱦᱚᱲ ᱡᱟᱦᱟᱸ ᱛᱤᱱᱟᱹᱜ ᱜᱮ ᱵᱳᱭ ᱵᱚᱱ ᱧᱮᱞ ᱵᱟᱲᱟᱭᱟ, ᱱᱩᱠᱩ ᱴᱷᱮᱱ ᱟᱞᱮᱭᱟᱜ ᱜᱮ ᱱᱚᱣᱟ ᱟᱨᱫᱟᱥ ᱛᱟᱦᱮᱱ ᱠᱟᱱᱟ, ᱦᱚᱞᱟᱱᱟᱜ ᱫᱩᱲᱩᱵ ᱨᱮ, ᱦᱚᱞᱟᱱᱟᱜ ᱜᱟᱯᱟᱞᱢᱟᱨᱟᱣ ᱨᱮ ᱠᱳᱱᱳ ᱥᱩᱫᱷᱟᱹᱨ ᱵᱟᱭ ᱦᱩᱭ ᱠᱟᱱᱟ᱾ ᱩᱱᱠᱩ ᱡᱟᱦᱟᱸ ᱠᱚ ᱢᱮᱱᱫᱟ, ᱟᱞᱮ ᱫᱩᱲᱩᱵ ᱯᱚᱨᱮ ᱵᱷᱤᱰᱤᱭᱳ ᱵᱮᱱᱟᱣ ᱠᱟᱛᱮᱫ, ᱚᱱᱟ ᱥᱟᱡᱟᱣ ᱠᱟᱛᱮᱫ ᱢᱮᱱ ᱫᱟᱠᱚ, ᱵᱷᱤᱰᱤᱭᱳ ᱞᱮ, ᱟᱞᱮ ᱚᱸᱰᱮ ᱨᱮᱱ ᱦᱚᱲ ᱫᱩᱲᱩᱵ ᱠᱟᱛᱮᱫ ᱞᱮ ᱥᱟᱞᱟ ᱜᱚᱴᱟ ᱠᱟᱛᱮᱫ ᱞᱮ ᱯᱷᱟᱭᱥᱟᱞᱟ ᱠᱟᱫᱟ᱾ ᱢᱮᱱᱠᱷᱟᱱ ᱱᱚᱣᱟ ᱟᱞᱮ ᱫᱤᱥᱚᱢ ᱨᱮᱱ ᱦᱚᱲ ᱞᱮ ᱞᱟᱹᱭ ᱟᱠᱚᱣᱟ, ᱱᱚᱣᱟ ᱠᱳᱱᱳ ᱯᱷᱟᱭᱥᱟᱞᱟ ᱥᱮ ᱱᱚᱣᱟ ᱠᱳᱱᱳ ᱢᱟᱱᱮ ᱥᱩᱨᱟᱦᱟ ᱵᱟᱝ ᱦᱩᱭ ᱠᱟᱱᱟ᱾ ᱱᱚᱣᱟ ᱜᱮ ᱟᱞᱮ ᱫᱤᱥᱚᱢ ᱫᱤᱥᱚᱢ ᱨᱮᱱ ᱦᱚᱲ ᱴᱷᱮᱱ ᱟᱨᱫᱟᱥ ᱛᱟᱦᱮᱱ ᱠᱟᱱᱟ᱾ ᱱᱤᱭᱟᱹ ᱢᱮᱱ ᱠᱟᱛᱮ ᱜᱮ ᱤᱧ ᱫᱚ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱵᱟᱝᱠᱟ ᱵᱟᱹᱵᱩ, ᱟᱢ ᱦᱚᱸ ᱢᱮᱱ ᱦᱩᱭᱩᱜ ᱠᱟᱱᱟ ᱡᱮ ᱟᱞᱮ ᱡᱟᱦᱟᱸ ᱞᱮᱠᱟ, ᱟᱵᱚ ᱡᱟᱦᱟᱸ ᱞᱮᱠᱟ ᱵᱚ ᱛᱟᱦᱮᱸ ᱠᱟᱱᱟ, ᱱᱚᱝᱠᱟ ᱜᱮ ᱢᱮᱱᱟᱜ ᱵᱚᱱᱟ ᱟᱨ ᱱᱚᱝᱠᱟ ᱜᱮ ᱵᱟᱲᱮ ᱵᱚᱱ ᱛᱟᱦᱮᱱ ᱢᱟ᱾ ᱟᱞᱮᱭᱟᱜ ᱫᱚ ᱱᱚᱣᱟ ᱜᱮ ᱢᱟᱱᱮ ᱟᱥ ᱢᱮᱱᱟᱜᱼᱟ ᱟᱢ ᱴᱷᱮᱱ, ᱟᱢᱟᱜ ᱡᱟᱸᱜᱟ ᱞᱟᱛᱟᱨ ᱠᱷᱚᱱ ᱛᱤ ᱨᱮᱦᱚᱸ ᱥᱚᱨᱟᱣ ᱠᱟᱛᱮ, ᱛᱚᱨᱟᱣ ᱠᱟᱛᱮ ᱮᱴᱟᱜ ᱦᱚᱲᱟᱜ ᱡᱟᱸᱜᱟ ᱡᱟᱯᱟᱜ ᱨᱮ ᱵᱟᱹᱱᱩᱜ ᱞᱮᱭᱟ᱾ ᱢᱮᱱᱠᱷᱟᱱ ᱟᱢ ᱟᱢᱟᱜ ᱡᱟᱸᱜᱟ ᱡᱟᱯᱟᱜ ᱠᱷᱚᱱ ᱠᱚᱞᱥᱟ ᱜᱤᱰᱤ ᱫᱟᱲᱮᱭᱟᱞᱮᱭᱟᱢ, ᱢᱮᱱᱠᱷᱟᱱ ᱱᱤᱛ ᱨᱮᱦᱚᱸ ᱢᱮᱱᱟᱜ ᱞᱮᱭᱟ᱾ ᱪᱮᱫᱟᱜ ᱥᱮ ᱟᱢ ᱟᱢᱟᱜ ᱢᱤᱴᱤᱝ ᱰᱟᱠ ᱟᱥᱟ ᱨᱮ ᱱᱤᱛ ᱨᱮᱦᱚᱸ ᱛᱟᱺᱜᱤ ᱨᱮ ᱢᱮᱱᱟᱜ ᱞᱮᱭᱟ᱾ ᱛᱚᱵᱮ ᱱᱚᱣᱟ ᱵᱷᱤᱰᱤᱭᱳ ᱟᱫᱷᱟᱨ ᱛᱮᱧ ᱢᱮᱛᱟᱢ ᱠᱟᱱᱟ, ᱟᱢ ᱦᱚᱸ ᱡᱩᱫᱤ ᱟᱢ ᱛᱮᱦᱮᱧ ᱜᱟᱯᱟ ᱢᱩᱫᱽᱨᱮ ᱢᱤᱴᱤᱝ ᱮᱢ ᱰᱟᱠ ᱨᱮ ᱞᱮᱭᱟ, ᱜᱟᱨᱡᱮᱱ ᱢᱤᱴᱤᱝ ᱮᱢ ᱰᱟᱠᱟ ᱟᱨ ᱵᱚᱱ ᱯᱷᱟᱭᱥᱟᱞᱟᱭᱟ, ᱛᱟᱦᱚᱞᱮ ᱠᱷᱟᱱ ᱟᱵᱚ ᱯᱟᱹᱦᱤᱞ ᱡᱟᱦᱟᱸ ᱞᱮᱠᱟ ᱢᱮᱱᱟᱜ ᱵᱚᱱᱟ ᱚᱱᱠᱟ ᱜᱮᱵᱚᱱ ᱛᱟᱦᱮᱱᱟ᱾ ᱟᱨ ᱱᱤᱛ ᱦᱚᱸ ᱢᱮᱱᱟᱜ ᱵᱚᱱ ᱜᱮᱭᱟ᱾ ᱟᱵᱚ ᱠᱳᱱᱳ ᱮᱴᱠᱮᱴᱚᱬᱮ ᱵᱟᱹᱲᱤᱡ ᱰᱟᱦᱟᱨ ᱛᱮ ᱵᱟᱵᱚᱱ ᱛᱟᱲᱟᱢ ᱟᱠᱟᱫᱟ, ᱵᱟᱞᱮ ᱨᱚᱲ ᱮᱜᱮᱨ ᱟᱠᱟᱫ ᱢᱮᱭᱟ, ᱟᱢ ᱦᱚᱸ ᱵᱟᱢ ᱨᱚᱲ ᱮᱜᱮᱨ ᱟᱠᱟᱫ ᱞᱮᱭᱟ᱾ ᱢᱮᱱᱠᱷᱟᱱ ᱟᱢ ᱢᱮᱛᱟᱢ ᱠᱟᱱᱟᱞᱮ, ᱤᱢᱤᱰᱤᱭᱮᱴᱞᱤ ᱛᱮᱦᱮᱧ ᱜᱟᱯᱟ ᱢᱩᱫᱽᱛᱮ ᱜᱟᱨᱡᱮᱱ ᱢᱤᱴᱤᱝ ᱦᱚᱦᱚᱭ ᱢᱮ, ᱥᱠᱩᱞ ᱟᱵᱚ ᱵᱚᱱ ᱥᱩᱨᱟᱦᱟᱭᱟ᱾ ᱟᱨ ᱡᱩᱫᱤ ᱵᱟᱢ ᱦᱚᱦᱚᱭᱟ ᱵᱟᱲᱮ, ᱮᱱᱠᱷᱟᱱ ᱟᱞᱮ ᱟᱞᱮᱨᱮᱱ ᱜᱤᱫᱽᱨᱟᱹ ᱥᱮ ᱟᱵᱚᱨᱮᱱ ᱟᱛᱳ ᱨᱮᱱ ᱜᱤᱫᱽᱨᱟᱹ ᱡᱟᱦᱟᱸ ᱛᱤᱱᱟᱹᱜ ᱥᱠᱩᱞ ᱠᱚ ᱥᱮᱱᱚᱜ ᱠᱟᱱ ᱛᱟᱦᱮᱱᱟ, ᱵᱟᱝᱞᱮ ᱥᱮᱱ ᱦᱚᱪᱚ ᱟᱠᱚ ᱠᱟᱱᱟ ᱟᱢ ᱵᱟᱝ ᱦᱚᱦᱚ ᱠᱟᱨᱚᱱ ᱛᱮ᱾ ᱱᱚᱣᱟ ᱥᱩᱫᱷᱟᱹᱨ ᱞᱟᱹᱜᱤᱫ ᱛᱮ, ᱱᱚᱣᱟ ᱢᱟᱱᱮ ᱜᱮᱯ ᱯᱩᱨᱩᱱ ᱞᱟᱹᱜᱤᱫ ᱛᱮ ᱟᱞᱮ ᱱᱚᱛᱩᱱ ᱠᱟᱨᱛᱮ ᱮᱠᱫᱚᱢ ᱥᱴᱮᱯ ᱞᱮ ᱦᱟᱛᱟᱣᱟ ᱥᱠᱩᱞ ᱡᱷᱤᱡ ᱞᱟᱹᱜᱤᱫ ᱛᱮ᱾ ᱪᱮᱫᱟᱜ ᱥᱮ ᱛᱮᱦᱮᱧ ᱟᱢ ᱴᱷᱮᱱ ᱦᱚᱸ ᱡᱩᱫᱤ ᱵᱟᱝᱞᱮ ᱥᱮᱱ ᱦᱚᱪᱚ ᱟᱠᱚᱣᱟ, ᱛᱟᱦᱚᱞᱮ ᱟᱞᱮᱨᱮᱱ ᱜᱤᱫᱽᱨᱟᱹ ᱥᱮ ᱟᱵᱚᱨᱮᱱ ᱜᱤᱫᱽᱨᱟᱹ ᱜᱮ, ᱡᱚᱛᱚ ᱜᱤᱫᱽᱨᱟᱹ ᱜᱮ ᱱᱚᱰᱮ ᱵᱮᱠᱟᱨᱚᱜᱼᱟ ᱠᱚ, ᱵᱚᱧᱪᱤᱛᱚᱜᱼᱟ ᱠᱚ᱾ ᱱᱚᱣᱟ ᱵᱚᱧᱪᱤᱛᱚ ᱠᱷᱚᱱᱟᱜ ᱵᱟᱧᱪᱟᱣ ᱞᱟᱹᱜᱤᱫ ᱛᱮ ᱟᱢ ᱡᱩᱫᱤ ᱱᱚᱣᱟ ᱵᱟᱢ ᱢᱚᱱᱮᱭᱟ ᱥᱮ ᱵᱟᱢ ᱵᱩᱡᱽ ᱫᱟᱲᱮᱭᱟᱛᱟᱵᱚᱱᱟ, ᱛᱟᱦᱚᱞᱮ ᱠᱷᱟᱱ ᱟᱞᱮ ᱮᱴᱟᱜ ᱥᱠᱩᱞ ᱡᱷᱤᱡ ᱛᱮᱞᱮ ᱵᱟᱫᱽᱫᱷᱚᱜᱼᱟ᱾ ᱚᱱᱟ ᱛᱮᱞᱮ ᱢᱮᱱᱫᱟ, ᱟᱢ ᱛᱟᱲᱟᱛᱟᱲᱤ ᱛᱮᱦᱮᱧ ᱜᱟᱯᱟ ᱢᱚᱫᱽᱫᱷᱮ ᱢᱤᱴᱤᱝ ᱦᱚᱦᱚᱭ ᱢᱮ ᱟᱨ ᱱᱚᱣᱟ ᱥᱩᱫᱷᱟᱹᱨ ᱛᱟᱵᱚᱱ ᱢᱮ᱾ ᱟᱨ ᱛᱚᱵᱮ ᱠᱷᱟᱱ ᱟᱵᱚ ᱟᱵᱚ ᱞᱮᱠᱟᱜᱮ ᱢᱮᱱᱟᱜ ᱵᱚᱱᱟ, ᱛᱟᱦᱮᱱᱟᱵᱚᱱ᱾ ᱟᱨ ᱵᱟᱝᱠᱷᱟᱱ ᱟᱞᱮ ᱱᱚᱛᱩᱱ ᱠᱟᱨᱛᱮ ᱥᱠᱩᱞ ᱞᱮ ᱡᱷᱤᱡᱟ ᱟᱵᱚᱨᱮᱱ ᱜᱤᱫᱽᱨᱟᱹ ᱞᱟᱹᱜᱤᱫ ᱛᱮ᱾ ᱱᱤᱭᱟᱹ ᱠᱚ ᱢᱮᱱ ᱠᱟᱛᱮ ᱜᱮ ᱪᱟᱵᱟ ᱠᱮᱫᱟᱹᱧ᱾